ᱥᱟᱱᱟᱢ ᱠᱚ, ᱟᱨ ᱱᱤᱛᱚᱜ ᱫᱚ ᱱᱟᱦᱟᱜ ᱴᱟᱭᱤᱢ ᱦᱩᱭᱩᱜ ᱠᱟᱱᱟ 11ᱴᱟ, ᱟᱨ ᱛᱮᱦᱮᱧ ᱫᱚ ᱢᱟᱱᱮ ᱞᱮᱴ ᱩᱛᱟᱹᱨ ᱮᱱᱟ᱾ ᱛᱮᱦᱮᱧ ᱟᱞᱮᱭᱟᱜ ᱫᱚ ᱨᱩᱥᱤᱭᱟᱹ ᱯᱟᱹᱲᱤ, ᱟᱨ ᱱᱤᱛᱚᱜ ᱫᱚ ᱱᱟᱦᱟᱜ ᱱᱚᱜᱼᱚᱭ ᱢᱳᱵᱟᱭᱤᱞ ᱤᱫᱤᱧ ᱦᱮᱡ ᱞᱮᱱᱟ᱾ ᱟᱨ ᱪᱤᱠᱟᱹᱭᱟᱵᱚ, ᱫᱤᱥᱚᱢ ᱜᱮ ᱱᱚᱝᱠᱟᱱᱟ᱾ ᱟᱨ ᱟᱹᱰᱤ ᱟᱫᱚ ᱛᱮᱦᱮᱧ ᱫᱚ ᱛᱚᱨᱠᱟᱨᱤ ᱫᱚ ᱦᱩᱭᱩᱜ ᱠᱟᱱᱟ ᱚᱸᱰᱟ, ᱟᱨ ᱟᱹᱰᱤ ᱱᱟᱯᱟᱭ ᱠᱟᱛᱷᱟ ᱫᱚ ᱱᱟᱦᱟᱜ ᱛᱟᱞᱮ ᱨᱩᱥᱤᱭᱟ ᱛᱟᱞᱮ ᱩᱴᱷᱟᱹᱣ ᱠᱟᱱᱟᱭ᱾ ᱪᱮᱫ ᱮᱢ ᱢᱮᱱᱟ, ᱢᱮᱱ ᱢᱮ ᱢᱟ᱾ ᱫᱟᱠᱟ ᱢᱟ ᱨᱚᱸᱜᱚ ᱟᱠᱟᱫ ᱛᱮᱦᱮᱧ ᱢᱟ᱾ ᱦᱮᱸ᱾ ᱨᱚᱸᱜᱚᱭᱮᱱᱟ ᱪᱮ? ᱢᱟᱱᱮ ᱰᱤᱥ ᱦᱩᱰᱤᱧ ᱜᱮᱭᱟ᱾ 15 ᱢᱚᱜᱽ ᱢᱟᱱᱮ ᱦᱩᱭᱩᱜᱼᱟ ᱛᱟᱞᱮ ᱫᱟᱠᱟ, ᱟᱫᱚ 16 ᱢᱚᱜᱽ ᱮᱢ ᱟᱠᱟᱱ ᱛᱮ ᱚᱱᱟ ᱫᱚ ᱫᱟᱠᱟ ᱠᱚ ᱨᱚᱸᱜᱚ ᱧᱚᱜ ᱠᱟᱱᱟ᱾ ᱟᱨ ᱢᱮᱱ ᱠᱟᱛᱷᱟ ᱫᱚ ᱱᱟᱦᱟᱜ ᱛᱟᱞᱮ ᱱᱚᱰᱮ ᱪᱮᱫ ᱪᱤᱠᱟᱹᱭᱮᱱᱟ ᱥᱮ, ᱨᱩᱥᱤᱭᱟ ᱛᱟᱞᱮ ᱫᱚ ᱛᱟᱦᱮᱸ ᱞᱮᱱᱟᱭ, ᱟᱫᱚ ᱥᱚᱵᱩ ᱢᱟᱥᱚ ᱨᱮ ᱢᱟᱱᱮ ᱟᱭᱟᱜ ᱛᱟᱭ ᱯᱩᱱᱭᱟᱹ ᱪᱷᱩᱴᱤ, ᱢᱟᱥ ᱨᱮ ᱯᱩᱱᱭᱟᱹ ᱪᱷᱩᱴᱤ, ᱢᱮᱱᱠᱷᱟᱱ ᱫᱚ ᱟᱡ ᱯᱩᱱᱭᱟᱹ ᱡᱟᱭᱜᱟ ᱨᱮ ᱯᱟᱸᱪᱴᱤ ᱦᱚᱸ ᱮᱢᱟ ᱦᱩᱭᱩᱜᱼᱟ᱾ ᱟᱫᱚ ᱥᱚᱵᱩ ᱢᱟᱥ ᱨᱮ ᱱᱚᱴᱤ ᱟᱭ, ᱛᱤᱥ ᱢᱟᱹᱦᱱᱟᱹ ᱨᱮ ᱟᱴᱴᱤ ᱟᱭ, ᱚᱱᱟ ᱪᱤᱠᱟᱹ ᱱᱟᱦᱟᱜ ᱱᱤᱭᱟᱹ ᱫᱷᱟᱣ ᱫᱚ ᱯᱩᱭᱥᱟᱹ ᱞᱮ ᱠᱟᱹᱴᱤ ᱠᱮᱫᱟ᱾ ᱢᱟᱱᱮ ᱟᱢ ᱢᱟ ᱡᱚᱛᱚ ᱢᱟᱥᱮᱢ ᱪᱟᱞᱟᱜ ᱠᱟᱱᱟ ᱟᱨ ᱯᱩᱭᱥᱟᱹ ᱫᱚ ᱡᱟᱦᱟᱸ ᱛᱤᱱᱟᱹᱜ ᱢᱟᱱᱮ ᱯᱩᱱᱭᱟᱹ ᱪᱷᱩᱴᱤ ᱛᱟᱢ ᱤᱱᱟᱹ ᱨᱮᱱᱟᱜ ᱫᱚᱢ ᱧᱟᱢᱟ, ᱟᱨ ᱮᱠᱥᱴᱨᱟ ᱪᱷᱩᱴᱤ ᱤᱫᱤᱭᱟᱢ ᱫᱚ ᱯᱩᱭᱥᱟᱹ ᱠᱟᱹᱴᱤ ᱟᱞᱮ ᱢᱮᱛᱟᱫ ᱫᱮᱭᱟ᱾ ᱟᱫᱚ ᱤᱱᱟᱹ ᱠᱚ ᱢᱮᱛᱟᱫ ᱫᱮᱭᱟᱞᱮ, ᱵᱟᱭ ᱵᱩᱡᱷᱟᱹᱣ ᱮᱱᱟ, ᱮᱱᱠᱷᱟᱱ ᱫᱚ ᱟᱡ ᱫᱚ ᱩᱴᱷᱟᱹᱣ ᱮᱱᱟᱭ᱾ ᱩᱴᱷᱟᱹᱣ ᱮᱱ ᱠᱷᱟᱱ ᱫᱚ ᱱᱟᱦᱟᱜ ᱱᱤᱛᱚᱜ ᱨᱩᱥᱤᱭᱟ ᱛᱟᱞᱮ ᱵᱟᱹᱱᱩᱜ ᱮᱭᱟ, ᱟᱨ 11,000 ᱴᱟᱠᱟ ᱞᱮ ᱮᱢᱟᱭ ᱠᱟᱱ ᱛᱟᱦᱮᱸᱫ᱾ ᱟᱫᱚ ᱢᱮᱱᱮᱫ ᱟᱨᱦᱚᱸ 1,000 ᱴᱟᱠᱟ ᱵᱟᱲᱦᱟᱣ ᱯᱮ, ᱢᱟᱱᱮ 12,000᱾ ᱮᱱᱠᱷᱟᱱ ᱫᱚᱞᱮ ᱢᱮᱛᱟᱭ ᱠᱟᱱᱟ, ᱩᱱᱟᱹᱜ ᱫᱚ ᱚᱠᱟ ᱞᱮᱠᱟ ᱦᱩᱭᱩᱜᱼᱟ? ᱟᱨ ᱚᱱᱮ ᱚᱱᱠᱟ ᱠᱟᱛᱷᱟ ᱵᱟᱨᱛᱟ ᱯᱚᱴᱨᱤ ᱵᱟᱭ ᱡᱚᱢ ᱞᱮᱜᱼᱟ᱾ ᱛᱚ ᱱᱤᱛᱚᱜ ᱫᱚ ᱱᱟᱦᱟᱜ ᱨᱩᱥᱤᱭᱟ ᱵᱟᱹᱱᱩᱜᱮᱭᱟ, ᱢᱟᱱᱮ ᱟᱞᱮ ᱜᱮᱞᱮ ᱨᱩᱥᱤᱭᱟ᱾ ᱟᱨ ᱡᱩᱫᱤ ᱡᱟᱦᱟᱸᱭ ᱠᱚ ᱨᱩᱥᱤᱭᱟ ᱵᱚ ᱵᱟᱲᱟᱭ ᱠᱷᱟᱱ 12,000 ᱴᱟᱠᱟ ᱯᱩᱭᱥᱟᱹ ᱫᱚᱨᱢᱟ, ᱟᱨ ᱤᱪᱪᱷᱟ ᱢᱮᱱᱟᱜ ᱠᱷᱟᱱ ᱫᱚ ᱱᱟᱦᱟᱜ ᱠᱚᱢᱮᱱᱴ ᱢᱟᱵᱚ᱾ ᱟᱨ ᱪᱮᱫ ᱞᱮᱠᱟ ᱞᱮ ᱵᱮᱱᱟᱣ ᱟᱠᱟᱫ ᱵᱤᱱᱟᱹ ᱨᱩᱥᱤᱭᱟ ᱛᱮ ᱚᱸᱰᱟ ᱠᱚ ᱠᱟᱹᱴᱤᱡ᱾ ᱟᱨ ᱱᱚᱰᱮ ᱫᱚ ᱢᱚᱥᱞᱟ, ᱚᱸᱰᱟ ᱛᱚᱨᱠᱟᱨᱤ ᱢᱚᱥᱞᱟ, ᱟᱨ ᱱᱚᱛᱮ ᱨᱮᱫᱚ ᱚᱸᱰᱟ ᱯᱷᱨᱟᱭ ᱪᱟᱹᱞᱩ ᱟᱠᱟᱱᱟ᱾ ᱚᱱᱠᱟ ᱢᱳᱵᱟᱭᱤᱞ ᱠᱚ ᱛᱤᱧ ᱠᱷᱟᱨᱟᱯ ᱜᱮᱭᱟ, ᱦᱮᱸᱫᱮ ᱦᱮᱸᱫᱮ ᱜᱮ ᱧᱮᱞᱚᱜ ᱠᱟᱱᱟ᱾ ᱚᱸᱰᱟ ᱯᱷᱨᱟᱭ ᱪᱟᱹᱞᱩ ᱟᱠᱟᱱᱟ, ᱟᱨ ᱚᱱᱟ ᱫᱚ ᱟᱹᱞᱩ, ᱟᱨ ᱱᱤᱭᱟᱹ ᱠᱚᱜᱮ ᱡᱚᱢ᱾ ᱛᱚ ᱚᱱᱮ ᱚᱱᱠᱟ ᱱᱤᱛᱚᱜ ᱫᱚ ᱱᱟᱦᱟᱜ ᱟᱨ ᱨᱩᱥᱤᱭᱟ ᱢᱤᱫᱴᱤᱡ ᱫᱚᱨᱠᱟᱨ, ᱟᱨ ᱱᱤᱭᱟᱹ ᱵᱟᱨᱥᱤᱧ ᱨᱮ ᱡᱟᱦᱟᱸᱭ ᱡᱩᱫᱤ ᱦᱚᱦᱚ ᱟᱠᱚ ᱠᱟᱱᱟ ᱠᱚ ᱴᱷᱤᱠ ᱜᱮᱭᱟ, ᱟᱨ ᱵᱟᱠᱷᱟᱱ ᱫᱚ ᱱᱟᱦᱟᱜ ᱡᱟᱦᱟᱸᱭ ᱜᱮ ᱧᱟᱢ ᱦᱩᱭᱩᱜᱼᱟ᱾ ᱟᱨ ᱚᱱᱮ ᱚᱱᱠᱟ ᱨᱩᱥᱤᱭᱟ ᱡᱟᱦᱟᱸᱭ ᱦᱤᱡᱩᱜ ᱠᱷᱟᱱ 12,000 ᱴᱟᱠᱟ ᱱᱟᱦᱟᱜ ᱞᱮ ᱮᱢᱟᱭᱟ᱾ ᱟᱨ ᱱᱤᱛᱚᱜ ᱫᱚ ᱱᱟᱦᱟᱜ ᱡᱟᱦᱟᱸ ᱛᱤᱱᱟᱹᱜ ᱨᱩᱢ ᱠᱚ ᱢᱮᱱᱟᱜᱼᱟ ᱢᱟᱹᱭᱞᱟᱹ ᱟᱠᱟᱱᱟ, ᱥᱟᱯᱷᱟ ᱠᱟᱜᱼᱟ ᱞᱮ᱾ ᱥᱟᱯᱷᱟ ᱥᱟᱹᱛ ᱠᱮᱫ ᱯᱚᱨᱮ ᱫᱚ ᱱᱟᱦᱟᱜ ᱫᱟᱠᱟ ᱡᱚᱢ ᱦᱩᱭᱩᱜᱼᱟ, ᱜᱤᱛᱤᱡ ᱦᱩᱭᱩᱜᱼᱟ, ᱛᱟᱨᱯᱚᱨᱮ ᱧᱤᱫᱟᱹ ᱰᱤᱭᱩᱴᱤ ᱥᱮᱱ ᱦᱩᱭᱩᱜᱼᱟ᱾ ᱟᱨ ᱛᱮᱦᱮᱧᱟᱜ ᱵᱷᱤᱰᱤᱭᱳ ᱫᱚ ᱚᱱᱮ ᱚᱱᱠᱟ᱾ ᱢᱟ ᱛᱚᱵᱮ ᱡᱚᱛᱚ ᱦᱚᱲ ᱠᱚᱜᱮ ᱡᱚᱦᱟᱨ ᱜᱮ᱾